ᱦᱮᱸ, ᱵᱷᱮᱡᱟᱭᱟ᱾ ᱟᱵᱮᱱ ᱫᱚ ᱜᱚᱴᱟ ᱜᱷᱟᱹᱲᱤ ᱜᱮ ᱱᱚᱝᱠᱟ ᱵᱟᱫᱢᱟᱥ ᱵᱮᱱ ᱠᱟᱹᱢᱤᱭᱟ᱾ ᱢᱟᱨᱥᱟᱞ ᱫᱟᱫᱟ ᱦᱮᱡ ᱮᱱᱟ᱾ ᱚ, ᱢᱟᱨᱥᱟᱞ ᱵᱮᱴᱟ᱾ ᱚ, ᱥᱮᱴᱮᱨ ᱮᱱᱟ? ᱚ, ᱴᱷᱤᱠ, ᱴᱷᱤᱠ᱾ ᱟᱢ ᱦᱚᱸᱭᱟ, ᱯᱟᱱᱛᱟ ᱨᱮᱫᱚ ᱠᱚ ᱰᱚᱵᱚᱜ ᱠᱚ ᱪᱮᱫ ᱜᱮᱭᱟ᱾ ᱴᱷᱤᱠ, ᱟᱹᱰᱤ, ᱟᱹᱰᱤ ᱵᱟᱹᱲᱤᱡ, ᱟᱹᱰᱤ᱾ ᱛᱚ, ᱢᱟᱨᱥᱟᱞ ᱵᱮᱴᱟ᱾ ᱛᱚ, ᱪᱮᱫ ᱞᱮᱠᱟᱢ ᱥᱮᱴᱮᱨ ᱮᱱᱟ? ᱵᱟᱵᱟ᱾ ᱟᱨ ᱯᱟᱲᱦᱟᱣ ᱠᱚᱫᱚ ᱪᱮᱫ ᱞᱮᱠᱟ? ᱯᱟᱲᱦᱟᱣ ᱠᱚᱫᱚ ᱟᱹᱰᱤ ᱢᱚᱡᱽ ᱜᱮ ᱚᱞ ᱫᱚ ᱦᱩᱭ ᱮᱱᱟ᱾ ᱟᱪᱪᱷᱟ, ᱴᱷᱤᱠ᱾ ᱟᱨ ᱱᱟᱯᱟᱭ ᱜᱮ ᱛᱚ? ᱟᱨ ᱜᱚᱨᱚᱢ ᱠᱚ ᱪᱷᱩᱴᱤ ᱠᱚ ᱜᱚᱨᱚᱢ ᱛᱮ᱾ ᱛᱷᱤᱨ ᱞᱮᱱ ᱢᱮᱭᱟ᱾ ᱦᱮᱸ ᱜᱳ, ᱦᱮᱸ, ᱠᱟᱹᱴᱤᱡ ᱟᱸᱡᱚᱢ ᱞᱮᱥᱮ᱾ ᱨᱚᱲ ᱠᱟᱱᱟ ᱠᱚ ᱟᱨ ᱵᱟᱝ, ᱛᱷᱤᱨ ᱞᱮᱱ ᱢᱮ, ᱛᱷᱤᱨ ᱞᱮᱱ ᱢᱮ᱾ ᱢᱮᱱ ᱠᱮᱫᱟ ᱢᱮᱨᱚᱢ ᱛᱮᱠᱚ ᱪᱷᱩᱴᱤ ᱟᱠᱟᱫ ᱠᱚᱣᱟ, ᱢᱮᱨᱚᱢ ᱛᱮ ᱪᱷᱩᱴᱤᱭᱟ? ᱟᱪᱪᱷᱟ, ᱟᱪᱪᱷᱟ, ᱢᱟᱨᱥᱟᱞᱟᱜ ᱨᱩᱢ ᱠᱚᱫᱚᱢ ᱥᱟᱯᱷᱟ ᱵᱟᱲᱟ ᱟᱠᱟᱫᱟ ᱥᱮ ᱵᱟᱝᱟ? ᱵᱟᱝᱟ ᱜᱳ, ᱟᱭᱢᱟ ᱫᱤᱱ ᱨᱮ ᱥᱟᱯᱷᱟ ᱞᱮᱫᱟ, ᱟᱨ ᱤᱱᱟᱹ ᱠᱟᱛᱮ ᱢᱟᱛᱚ ᱵᱟᱹᱧ ᱥᱟᱯᱷᱟ ᱟᱠᱟᱫᱟ᱾ ᱟᱫᱚ ᱪᱟᱞᱟᱜ ᱢᱮ, ᱩᱥᱟᱹᱨᱟ ᱜᱮ ᱥᱟᱯᱷᱟ ᱜᱚᱫ ᱛᱮ ᱱᱟᱥᱛᱟ ᱠᱚ ᱤᱥᱤᱱ ᱵᱟᱲᱟ ᱜᱚᱫ ᱢᱮ᱾ ᱦᱳᱭ, ᱤᱧ ᱛᱚᱵᱮᱧ ᱪᱟᱞᱟᱜᱼᱟ᱾ ᱪᱟᱞᱟᱣ ᱜᱚᱫᱚᱜ ᱢᱮ, ᱪᱟᱞᱟᱣ ᱜᱚᱫᱚᱜ ᱢᱮ᱾ ᱪᱮᱫ? ᱟᱹᱰᱤ ᱩᱥᱟᱹᱨᱟ ᱛᱮᱢ ᱧᱟᱯᱟᱢ ᱠᱮᱫᱮᱭᱟ᱾ ᱞᱟᱹᱭᱫᱟᱭᱟ, ᱟᱢ ᱫᱚ ᱥᱩᱱᱩᱢ ᱯᱤᱴᱷᱟᱹᱢ ᱧᱟᱢ ᱠᱮᱫᱟ᱾ ᱱᱩᱭ ᱠᱮᱪᱟᱜ ᱢᱮ ᱛᱷᱚᱲᱟ ᱫᱚ᱾ ᱵᱟᱭ ᱮᱢᱟᱢ ᱠᱟᱱᱟ? ᱧᱮᱞ, ᱱᱩᱠᱤᱱ ᱫᱚ ᱜᱚᱴᱟ ᱜᱷᱟᱹᱲᱤᱡ ᱠᱷᱟᱹᱞᱤ ᱠᱤᱱ ᱞᱟᱹᱲᱦᱟᱹᱭᱟ᱾ ᱠᱷᱟᱴᱩᱣᱟᱹ ᱢᱟ ᱪᱮᱫ ᱦᱚᱸ ᱵᱟᱹᱠᱤᱱ ᱠᱟᱹᱢᱤᱭᱟ᱾ ᱡᱚᱢ ᱞᱮᱠᱟ ᱪᱮᱫ ᱞᱮᱠᱟ ᱠᱤᱱ ᱞᱟᱹᱲᱦᱟᱹᱭ ᱠᱟᱱᱟ᱾ ᱴᱷᱤᱠ ᱜᱮᱭᱟ᱾ ᱦᱮᱸ, ᱤᱧ ᱦᱚᱸᱧ ᱪᱟᱞᱟᱣ ᱞᱮᱱ ᱜᱮ᱾ ᱟᱢ ᱫᱚ ᱟᱡ ᱢᱚᱛᱚ ᱛᱮ ᱵᱟᱭ ᱠᱟᱹᱢᱤ ᱫᱟᱲᱮᱭᱟᱜᱼᱟ᱾ ᱤᱧ ᱦᱚᱸ ᱠᱟᱹᱴᱤᱡ ᱤᱧ ᱠᱟᱹᱢᱤ ᱜᱚᱲᱚ ᱟᱭ ᱨᱮᱜᱮ᱾ ᱴᱷᱤᱠ ᱜᱮᱭᱟ᱾ ᱟᱯᱮ ᱛᱟᱦᱮᱸ ᱦᱟᱛᱟᱲᱚᱜ ᱯᱮ ᱟᱨ ᱩᱥᱟᱹᱨᱟ ᱜᱤᱧ ᱪᱟᱞᱟᱜ ᱠᱟᱱᱟ᱾ ᱦᱳᱭ᱾ ᱴᱷᱤᱠ᱾ ᱢᱟ ᱛᱚᱵᱮ, ᱪᱟᱞᱟᱜ ᱠᱟᱹᱱᱟᱹᱧ᱾ ᱮᱭ ᱭᱟ, ᱟᱢ ᱛᱚᱢ ᱡᱚᱡᱚᱢ ᱠᱟᱱᱟ᱾ ᱱᱩᱭ ᱫᱚ ᱵᱟᱭ ᱦᱟᱨᱟᱜ ᱠᱟᱱᱟ ᱥᱮ? ᱟᱨ ᱵᱟᱭ ᱮᱢᱚᱜ, ᱟᱡ ᱦᱚᱸ ᱵᱟᱭ ᱮᱢᱚᱜ᱾ ᱟᱨ ᱵᱟᱭ ᱮᱢᱚᱜᱼᱟ, ᱪᱮᱫ ᱵᱚᱞᱮ ᱵᱟᱭ ᱮᱢᱚᱜᱼᱟ᱾ ᱢᱤᱫ ᱫᱤᱱᱚᱜ ᱱᱮᱥᱚᱜ ᱢᱚᱡᱽ ᱜᱮ ᱥᱚᱨᱚᱥᱚᱛᱤ ᱯᱩᱡᱟᱹ ᱨᱮ ᱯᱨᱚᱥᱟᱫ ᱡᱚᱢ ᱤᱧ ᱪᱟᱞᱟᱜ ᱠᱟᱱᱟ᱾ ᱯᱨᱚᱥᱟᱫ ᱡᱚᱢ ᱤᱧ ᱪᱟᱞᱟᱣ ᱮᱱᱟ, ᱢᱚᱡᱽ ᱜᱮ ᱱᱤᱢ ᱛᱤᱛᱤ ᱠᱚ ᱮᱢ ᱵᱟᱲᱟ ᱟᱫ ᱞᱤᱧᱟ ᱵᱮᱪᱟᱨᱟ᱾ ᱟᱨᱦᱚᱸ ᱞᱤᱧ ᱨᱩᱣᱟᱹᱲ ᱦᱤᱡᱩᱜ ᱠᱟᱱᱟ᱾ ᱚᱲᱟᱜ ᱛᱮᱞᱤᱧ ᱨᱩᱣᱟᱹᱲ ᱦᱤᱡᱩᱜ ᱠᱟᱱᱟ, ᱩᱱ ᱥᱚᱢᱚᱭ ᱨᱳᱰ ᱟᱲᱮ ᱨᱮ ᱱᱩᱱᱟᱹᱜ ᱢᱟᱨᱟᱝ ᱠᱟᱜᱚᱡᱽ ᱨᱮ ᱨᱮᱫ ᱜᱤᱧ ᱧᱟᱢ ᱠᱮᱜᱼᱟ᱾ ᱱᱩᱭ ᱢᱟ ᱞᱟᱹᱭᱟ ᱢᱟᱱᱮ ᱤᱧ ᱵᱟᱝ ᱞᱟᱹᱭ ᱠᱟᱛᱮ ᱫᱟᱹᱲ ᱤᱫᱤ ᱠᱟᱛᱮ ᱞᱤᱧ ᱦᱟᱹᱠᱩᱭ ᱥᱟᱵ ᱠᱟᱜ ᱛᱟᱹᱜᱩᱱ᱾ ᱵᱟᱹᱲᱤᱡ ᱦᱚᱸᱭ ᱡᱚᱢ ᱠᱮᱫᱟ᱾ ᱡᱚᱢ ᱠᱮᱫᱟ ᱟᱨ ᱢᱤᱛᱟᱹᱧ ᱠᱟᱱᱟ, "ᱦᱮᱸᱫᱟᱭᱟ, ᱱᱚᱰᱮᱱᱟᱜ ᱯᱨᱚᱥᱟᱫ ᱨᱮᱫᱚ ᱡᱟᱹᱱᱩᱢ ᱟᱨ ᱟᱫᱣᱟ ᱪᱟᱣᱞᱮ ᱫᱚ ᱵᱟᱠᱚ ᱢᱮᱥᱟᱞ ᱟᱠᱟᱫᱟ᱾ ᱟᱫᱚ ᱚᱠᱟ ᱠᱷᱚᱱ ᱡᱟᱹᱱᱩᱢ ᱟᱨ ᱟᱫᱣᱟ ᱪᱟᱣᱞᱮ ᱫᱚᱭ ᱧᱟᱢᱟ? ᱜᱤᱫᱽᱨᱟᱹᱣᱟᱜ ᱜᱤᱰᱤ ᱯᱮᱢᱯᱚᱥ ᱮ ᱛᱚᱜᱚᱡ ᱟᱠᱟᱫ᱾" ᱟᱫᱚ ᱟᱞᱚᱢ ᱞᱟᱹᱭ ᱵᱟᱲᱟᱭᱟ᱾ ᱵᱟᱹᱧ ᱞᱟᱹᱭ ᱵᱟᱲᱟᱭᱟ᱾ ᱟᱫᱚ ᱤᱧ ᱦᱚᱧ ᱢᱮᱱᱫᱟ, ᱦᱮᱸ, ᱡᱟᱹᱱᱤᱡ ᱱᱚᱰᱮᱱᱟᱜ ᱯᱨᱚᱥᱟᱫ ᱫᱚ ᱯᱟᱥᱮᱡ ᱠᱩᱠᱟᱨ ᱨᱮᱠᱚ ᱤᱥᱤᱱ ᱞᱮᱫ, ᱚᱱᱟᱛᱮ ᱞᱮ ᱪᱟᱵᱟᱣ ᱟᱠᱟᱱ᱾ ᱪᱤᱞᱤ ᱠᱩᱠᱟᱨ? ᱟᱪᱪᱷᱟ, ᱞᱟᱹᱭ ᱵᱮᱱ᱾ ᱦᱳᱭ᱾ ᱛᱤᱱᱟᱹᱜ ᱢᱚᱡᱽ, ᱛᱤᱱᱟᱹᱜ ᱱᱟᱯᱟᱭ, ᱟᱵᱮᱱ ᱥᱟᱶᱛᱮ ᱢᱤᱫᱴᱮᱱ ᱛᱤᱱᱟᱹᱜ ᱢᱚᱡᱽ ᱨᱟᱹᱥᱠᱟᱹᱧ ᱵᱩᱡᱷᱟᱹᱣ ᱮᱫᱟ᱾ ᱦᱮᱸ᱾ ᱟᱹᱞᱤᱧ ᱫᱚᱞᱤᱧ ᱨᱟᱹᱥᱠᱟᱹᱜ ᱜᱮᱭᱟ᱾ ᱟᱪᱪᱷᱟ, ᱞᱟᱹᱭ ᱵᱮᱱ᱾ ᱚᱲᱟᱜ ᱨᱮ ᱪᱟᱞᱟᱣ ᱠᱟᱛᱮ ᱩᱥᱟᱹᱨᱟ ᱫᱟᱠᱟ ᱵᱚᱱ ᱡᱚᱢᱟ ᱟᱨ ᱜᱟᱯᱟ ᱫᱚ ᱵᱟᱹᱭᱦᱟᱹᱲ ᱥᱮᱫ ᱵᱮᱱ ᱤᱫᱤᱭᱟ᱾ ᱦᱮᱸ, ᱦᱮᱸ᱾ ᱠᱷᱮᱛ ᱵᱟᱲᱜᱮ ᱟᱨ ᱡᱚᱛᱚ ᱵᱮᱱ ᱧᱮᱞ ᱦᱚᱪᱚ ᱞᱤᱧᱟ᱾ ᱡᱚᱛᱚ ᱪᱤᱡᱽ ᱞᱤᱧ ᱧᱮᱞ ᱠᱟᱛᱮ ᱞᱤᱧ ᱧᱮᱞ ᱦᱚᱪᱚ ᱢᱮᱭᱟ᱾ ᱟᱪᱪᱷᱟ, ᱪᱚᱞᱚ ᱴᱷᱤᱠ ᱜᱮᱭᱟ, ᱞᱚᱜᱚᱱ ᱟᱵᱚᱱ᱾ ᱦᱮᱸ, ᱪᱟᱭ ᱱᱟᱥᱛᱟ ᱠᱚ ᱤᱥᱤᱱ ᱱᱟ ᱯᱟᱞᱮ᱾ ᱚᱱᱟ ᱠᱷᱟᱹᱛᱤᱨ ᱤᱧ ᱢᱮᱱ ᱠᱮᱫᱟ᱾ ᱦᱚᱸ᱾ ᱩᱥᱟᱹᱨᱟ ᱵᱚᱱ ᱪᱟᱞᱟᱣ ᱞᱮᱱᱠᱷᱟᱱ ᱟᱹᱰᱤ ᱦᱳᱭ, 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 ᱦᱳᱭ᱾ ᱪᱚᱞᱚ᱾ ᱟᱫᱚ ᱟᱵᱚᱣᱟᱜ ᱠᱟᱹᱢᱤ ᱜᱮᱛᱚ ᱩᱥᱟᱹᱨᱚᱜᱼᱟ, ᱦᱮᱸ᱾ ᱪᱚᱞ, ᱪᱚᱞ, ᱪᱚᱞᱚ᱾ ᱠᱟᱹᱢᱤ ᱠᱷᱚᱱ ᱤᱧ ᱦᱮᱡ ᱮᱱᱟ᱾ ᱟᱨ ᱚᱲᱟᱜ ᱨᱮᱦᱚᱸ ᱤᱧ ᱵᱚᱭᱦᱟ ᱠᱩᱲᱤ ᱵᱟᱹᱱᱩᱭᱟ᱾ ᱚᱠᱟᱛᱮ ᱪᱟᱞᱟᱣ ᱠᱟᱱᱟ, ᱚᱠᱟᱛᱮ ᱵᱟᱭ ᱪᱟᱞᱟᱣ ᱠᱟᱱᱟ, ᱵᱩᱡᱷᱟᱹᱣ ᱵᱟᱹᱧ ᱧᱟᱢᱮᱫ ᱠᱟᱱᱟ᱾ ᱚᱲᱟᱜ ᱫᱩᱣᱟᱹᱨ ᱜᱚᱴᱟ ᱠᱟᱫᱟᱨ ᱠᱚᱯᱟᱨ ᱧᱮᱞᱚᱜ ᱠᱟᱱᱟ᱾ ᱥᱮ ᱵᱟᱲᱜᱮ ᱞᱟᱛᱟᱨ ᱥᱮᱫ ᱪᱟᱞᱟᱣ ᱠᱟᱱᱟ᱾ ᱦᱮᱸ, ᱡᱩᱞᱤ ᱵᱤᱴᱤ᱾ ᱡᱩᱞᱤ ᱵᱤᱴᱤ᱾ ᱟᱹᱰᱤ ᱢᱩᱥᱠᱤᱞ ᱵᱩᱡᱷᱟᱹᱣ ᱠᱮᱫᱟ᱾ ᱚᱲᱟᱜ ᱨᱮᱜᱮ ᱵᱟᱭ ᱛᱟᱦᱮᱱᱟ᱾ ᱵᱟᱵᱟ, ᱪᱮᱫ ᱮᱢ ᱦᱚᱦᱚᱭᱮᱫ ᱠᱟᱱᱟ? ᱦᱚᱦᱚᱭᱮᱫ ᱠᱟᱹᱱᱟᱹᱧ᱾ ᱟᱢ ᱫᱚ ᱱᱟᱥᱮ ᱦᱚᱸ ᱚᱲᱟᱜ ᱨᱮᱜᱮ ᱵᱟᱢ ᱛᱟᱦᱮᱱᱟ᱾ ᱦᱮᱞᱳ, ᱪᱮᱫ? ᱫᱟᱫᱟ, ᱚᱲᱟᱜ ᱨᱮᱜᱮ ᱛᱟᱦᱮᱸ ᱠᱟᱱᱟ᱾ ᱟᱢ ᱫᱚ ᱱᱟᱥᱮ ᱵᱟᱢ ᱧᱮᱞ ᱞᱮᱫ ᱛᱮ ᱠᱷᱟᱹᱞᱤ ᱠᱷᱟᱹᱞᱤ ᱛᱮᱢ ᱟᱠᱟᱵᱟᱠᱟ ᱵᱟᱲᱟᱭᱟ᱾ ᱪᱮᱫᱟᱜ ᱵᱟᱹᱧ ᱟᱵᱟᱠᱟᱜᱼᱟ? ᱡᱚᱠᱷᱚᱱ ᱜᱚᱜᱚ ᱛᱮ ᱵᱟᱵᱟ ᱠᱤᱱ ᱛᱟᱦᱮᱸ ᱠᱟᱱᱟ ᱚᱠᱛᱮ ᱨᱮ, ᱟᱢ ᱫᱚ ᱠᱟᱹᱴᱤᱡ ᱜᱮᱢ ᱛᱟᱦᱮᱸ ᱠᱟᱱᱟ᱾ ᱟᱢ ᱜᱚᱜᱚ ᱜᱩᱡᱩᱜ ᱨᱮ ᱤᱧ ᱫᱚ ᱟᱢ ᱤᱧᱟᱹᱜ ᱛᱤᱨᱮ ᱡᱤᱢᱟᱹ ᱦᱚᱴᱚ ᱠᱟᱜ ᱢᱮ ᱛᱟᱦᱮᱸᱜᱼᱟ᱾ ᱟᱨ ᱜᱚᱜᱚᱭ ᱢᱮᱛᱟ ᱫᱤᱧ ᱛᱟᱦᱮᱸ, ᱵᱟᱝᱟ ᱛᱚ ᱵᱟᱝ᱾ ᱱᱚᱜᱼᱚᱭ ᱟᱢ, ᱟᱢᱟᱜ ᱛᱤ ᱨᱮ ᱡᱩᱞᱩᱯ ᱛᱤ ᱫᱚᱦᱚ ᱦᱚᱴᱚ ᱡᱤᱣᱟ ᱛᱚᱞ ᱠᱟᱱᱟ, ᱢᱚᱡᱽ ᱛᱮ ᱫᱚᱦᱚᱭᱟ᱾ ᱚᱱᱟᱛᱮ ᱢᱤᱫ ᱜᱷᱟᱹᱲᱤᱡ ᱟᱢ ᱵᱟᱹᱧ ᱧᱮᱞ ᱞᱮᱱᱠᱷᱟᱱ ᱥᱟᱹᱨᱤᱜᱮ ᱟᱹᱰᱤ ᱵᱮᱥ ᱜᱮ ᱵᱟᱹᱧ ᱵᱩᱡᱷᱟᱹᱣᱟ᱾ ᱟᱪᱪᱷᱟ, ᱪᱮᱫ ᱦᱚᱸ ᱵᱟᱝ᱾ ᱟᱭᱢᱟ ᱫᱤᱱ ᱠᱷᱚᱱ ᱟᱹᱞᱩ ᱠᱚ ᱡᱚᱢ ᱡᱚᱢ ᱛᱮᱧ ᱞᱟᱸᱜᱟ ᱪᱟᱵᱟᱣ ᱠᱟᱱᱟ᱾ ᱟᱨ ᱢᱚᱪᱟ ᱦᱚᱸ ᱢᱚᱡᱽ ᱵᱟᱹᱧ ᱟᱹᱭᱠᱟᱹᱜ ᱠᱟᱱᱟ᱾ ᱚᱱᱟᱛᱮᱧ ᱢᱮᱛᱟᱢ ᱠᱟᱱᱟ, ᱜᱟᱰᱟ ᱟᱲᱮ ᱥᱮᱫ ᱪᱟᱞᱟᱜ ᱢᱮ ᱟᱨ ᱟᱲᱟᱜ ᱥᱤᱫ ᱟᱹᱜᱩᱭ ᱛᱟᱞᱟᱝ ᱢᱮ᱾ ᱪᱮᱫᱟᱜ ᱥᱮ ᱮᱱᱛᱮ ᱯᱟᱹᱦᱤᱞ ᱫᱚ ᱜᱚᱜᱚ ᱟᱲᱟᱜ ᱥᱤᱫ ᱟᱹᱜᱩᱭᱮᱫ ᱛᱟᱦᱮᱸ, ᱟᱨ ᱟᱫᱷᱟ ᱫᱚᱭ ᱠᱚᱨᱦᱟᱭᱮᱫ ᱛᱟᱦᱮᱸ, ᱟᱫᱷᱟ ᱫᱚᱭ ᱫᱟᱜ ᱢᱟᱹᱰᱤᱭᱮᱫ ᱛᱟᱦᱮᱸ, ᱟᱨ ᱡᱚᱢ ᱨᱮ ᱟᱹᱰᱤ ᱢᱚᱡᱽ ᱤᱧ ᱟᱹᱭᱠᱟᱹᱣᱮᱫ ᱛᱟᱦᱮᱸ᱾ ᱚᱱᱟᱛᱮ ᱤᱧ ᱦᱚᱸ ᱛᱤᱦᱤᱧ ᱟᱹᱞᱩ ᱩᱛᱩ ᱡᱚᱢ ᱛᱮ ᱞᱟᱸᱜᱟᱭᱮᱱ ᱛᱮ, ᱟᱢ ᱛᱤᱦᱤᱧ ᱪᱟᱞᱟᱜ ᱛᱟᱞᱟᱝ ᱢᱮ ᱟᱨ ᱟᱲᱟᱜ ᱥᱤᱫ ᱟᱹᱜᱩᱭ ᱛᱟᱞᱟᱝ ᱢᱮ᱾ ᱦᱳᱭ᱾ ᱟᱢ ᱡᱩᱫᱤ ᱟᱲᱟᱜ ᱩᱛᱩ ᱡᱚᱢ ᱥᱟᱱᱟᱭᱮᱫ ᱢᱮᱭᱟ, ᱛᱚᱵᱮ ᱠᱷᱟᱱ ᱟᱲᱟᱜ ᱥᱤᱫ ᱤᱧ ᱪᱟᱞᱟᱜᱼᱟ᱾ ᱴᱷᱤᱠ ᱜᱮᱭᱟ, ᱟᱜᱟᱨᱮᱢ ᱪᱟᱞᱟᱜᱼᱟ, ᱩᱥᱟᱹᱨᱟ ᱛᱮᱜᱮᱢ ᱦᱤᱡᱩᱜᱼᱟ᱾ ᱦᱳᱭ, ᱢᱟ ᱛᱚᱵᱮᱧ ᱪᱟᱞᱟᱣ ᱞᱮᱱ ᱜᱮ᱾ ᱴᱷᱤᱠ ᱜᱮᱭᱟ, ᱪᱟᱞᱟᱜ ᱢᱮ᱾ ᱤᱧ ᱡᱩᱞᱩ ᱜᱤᱫᱽᱨᱟᱹ ᱛᱤᱱᱟᱹᱜ ᱢᱚᱡᱽ ᱤᱧ ᱦᱟᱨᱟ ᱠᱮᱫᱮᱭᱟ᱾ ᱢᱮᱱᱠᱷᱟᱱ ᱛᱤᱦᱤᱧ ᱤᱧ ᱜᱚᱜᱚ ᱵᱟᱵᱟ ᱵᱟᱝ ᱠᱷᱟᱹᱛᱤᱨ ᱛᱮ ᱱᱩᱭᱟᱜ ᱠᱷᱟᱹᱛᱤᱨ ᱤᱧ ᱩᱭᱦᱟᱹᱨ ᱵᱟᱲᱟᱭᱟ᱾ ᱱᱩᱭ ᱜᱤᱫᱽᱨᱟᱹ ᱠᱷᱟᱹᱛᱤᱨ ᱛᱮᱜᱮ ᱱᱤᱛᱚᱜ ᱵᱟᱹᱦᱩ ᱦᱚᱸ ᱵᱟᱹᱧ ᱧᱟᱢ ᱫᱟᱲᱮᱭᱟᱠᱚ ᱠᱟᱱᱟ᱾ ᱴᱷᱤᱠ ᱜᱮᱭᱟ᱾ ᱜᱚᱜᱚ ᱵᱟᱵᱟ ᱠᱟᱛᱷᱟᱧ ᱵᱩᱡᱷᱟᱹᱣᱟ, ᱜᱚᱜᱚ ᱵᱟᱵᱟ ᱠᱟᱛᱷᱟᱧ ᱟᱸᱡᱚᱢᱟ᱾ ᱡᱚᱠᱷᱚᱱ ᱤᱧ ᱜᱚᱜᱚ ᱵᱟᱵᱟ ᱤᱧᱟᱹᱜ ᱛᱤᱨᱮ ᱡᱩᱞᱤ ᱵᱤᱴᱤ ᱠᱤᱱ ᱡᱤᱢᱟᱹ ᱦᱚᱴᱚ ᱟᱠᱟᱫᱮᱭᱟ, ᱢᱮᱱᱠᱷᱟᱱ ᱛᱤᱱ ᱫᱷᱟᱹᱵᱤᱡ ᱡᱩᱞᱤ ᱵᱤᱴᱤ ᱵᱟᱹᱧ ᱡᱟᱶᱟᱭᱮᱭᱟ, ᱩᱱ ᱫᱷᱟᱹᱵᱤᱡ ᱤᱧ ᱦᱚᱸ ᱵᱟᱹᱧ ᱵᱷᱟᱹᱵᱤᱱᱟ᱾ ᱴᱷᱤᱠ ᱜᱮᱭᱟ ᱡᱩᱞᱤ, ᱟᱲᱟᱜ ᱥᱮᱫ ᱪᱟᱞᱟᱣ ᱮᱱᱟ, ᱩᱥᱟᱹᱨᱟ ᱛᱮᱢ ᱦᱤᱡᱩᱜᱼᱟ ᱟᱨ ᱦᱮᱡ ᱠᱟᱛᱮ ᱢᱚᱡᱽ ᱛᱮ ᱫᱩᱲᱩᱵ ᱧᱟᱯᱟᱢ ᱠᱟᱛᱮ ᱞᱟᱝ ᱡᱚᱢᱟ᱾ ᱫᱟᱫᱟ, ᱟᱲᱟᱜ ᱥᱤᱫ ᱢᱟᱭ ᱠᱩᱞ ᱠᱟᱹᱫᱤᱧ ᱜᱮᱭᱟ, ᱢᱮᱱᱠᱷᱟᱱ ᱱᱤᱭᱟᱹ ᱠᱚᱨᱮ ᱢᱟ ᱟᱲᱟᱜ ᱜᱮ ᱵᱟᱹᱱᱩᱜᱼᱟ᱾ ᱦᱟᱯᱮ, ᱟᱢ ᱴᱷᱮᱱ ᱧᱮᱞ ᱠᱟᱜ ᱜᱮ᱾ ᱦᱳᱭ᱾ ᱟᱲᱟᱜ ᱠᱟᱱᱟ᱾ ᱦᱟᱯᱳᱭ ᱱᱚᱰᱮ ᱜᱮ ᱥᱤᱫ ᱠᱟᱜ ᱞᱮᱜᱮ᱾ ᱟᱲᱟᱜ ᱮᱢᱟᱭ ᱢᱮ᱾ ᱜᱟᱯᱟ ᱢᱮ᱾ ᱦᱮᱸ᱾ ᱟᱵᱚᱣᱟᱜ ᱠᱷᱮᱛ ᱨᱮᱫᱚ ᱱᱩᱭ ᱫᱚ ᱪᱮᱫ ᱮ ᱪᱤᱠᱟᱹᱭᱟ, ᱦᱮᱸ? ᱦᱮᱸ, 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 ᱚᱸᱰᱮ ᱫᱚ ᱟᱞᱚᱢ ᱯᱷᱚᱪᱟ, ᱟᱞᱚᱢ ᱯᱷᱚᱪᱟ, ᱚᱸᱰᱮ ᱫᱚ ᱟᱞᱚᱢ ᱯᱷᱚᱪᱟ᱾ ᱦᱳᱭ᱾ ᱮᱭᱟ, ᱟᱲᱟᱜ ᱮ ᱥᱤᱫ ᱫᱟ, ᱪᱮᱫ ᱯᱷᱚᱪᱟ? ᱟᱫᱚ ᱚᱠᱚᱭ ᱠᱩᱞᱤ ᱵᱩᱡᱷᱟᱹᱣ ᱠᱮᱫᱮᱭᱟ? ᱟᱲᱟᱜ ᱮ ᱥᱤᱫ ᱠᱟᱱᱟ, ᱡᱚᱠᱷᱚᱱ ᱟᱵᱚᱣᱟᱜ ᱠᱷᱮᱛ ᱨᱮ ᱟᱲᱟᱜ ᱥᱤᱫ ᱠᱟᱱᱟ, ᱟᱞᱚᱢ ᱯᱷᱚᱪᱟ, ᱟᱞᱚᱢ ᱯᱷᱚᱪᱟ᱾ ᱟᱨ ᱟᱢ ᱫᱚ ᱪᱮᱫ ᱩᱱᱠᱩ ᱚᱲᱟᱜ ᱨᱮ ᱥᱮᱱ ᱠᱟᱛᱮ ᱟᱲᱟᱜ ᱨᱟᱥᱮᱢ ᱯᱷᱚᱪᱟ? ᱟᱢ ᱱᱚᱰᱮ ᱦᱤᱡᱩᱜ ᱚᱠᱚᱭ ᱢᱮᱛᱟᱜ ᱢᱮᱭᱟ? ᱚᱠᱚᱭ ᱢᱮᱛᱟᱜ ᱢᱮᱭᱟ? ᱟᱹᱞᱤᱧ ᱫᱚ ᱥᱟᱭᱤᱰ ᱨᱮᱞᱤᱧ ᱫᱩᱲᱩᱵ ᱟᱠᱟᱱᱟ᱾ ᱪᱮᱫ ᱞᱟᱹᱜᱤᱫ ᱥᱤᱫ ᱠᱮᱫᱟ? ᱪᱮᱫᱟᱜ ᱮᱢ ᱥᱤᱫ ᱠᱮᱫᱟ? ᱪᱮᱫ ᱞᱟᱹᱜᱤᱫ ᱥᱤᱫ ᱠᱮᱫᱟ? ᱚᱠᱚᱭ ᱦᱩᱠᱩᱢ ᱛᱮᱢ ᱥᱤᱫ ᱠᱮᱫᱟ? ᱟᱢ ᱵᱟᱵᱟ ᱠᱩᱞᱤ ᱠᱟᱛᱮ ᱥᱮ ᱟᱢ ᱜᱚᱜᱚ ᱠᱩᱞᱤ ᱠᱟᱛᱮ ᱱᱚᱰᱮᱢ ᱦᱮᱡ ᱟᱠᱟᱱᱟ? ᱱᱚᱣᱟ ᱨᱮ ᱛᱤᱱᱟᱹᱜ ᱱᱟᱦᱮᱞ ᱞᱟᱜᱟᱣ ᱟᱠᱟᱱᱟ, ᱠᱷᱟᱫ ᱞᱟᱜᱟᱣ ᱟᱠᱟᱱᱟ, ᱯᱚᱭᱥᱟ ᱞᱟᱜᱟᱣ ᱟᱠᱟᱱᱟ, ᱤᱴᱟᱹ ᱞᱟᱜᱟᱣ ᱟᱠᱟᱱᱟ, ᱢᱤᱫ ᱫᱤᱱ ᱢᱟ ᱞᱟᱹᱭ ᱠᱟᱱᱟ ᱱᱟᱱᱟ ᱢᱟᱹᱭ ᱴᱷᱮᱱ ᱯᱷᱳᱱ ᱞᱟᱜᱟᱣ ᱟᱠᱟᱱ᱾ ᱛᱤᱱᱟᱹᱜ ᱠᱷᱚᱨᱪᱟ ᱞᱟᱜᱟᱣ ᱟᱠᱟᱱᱟ᱾ ᱟᱨ ᱛᱤᱱᱟᱹᱜ ᱮᱢ ᱥᱤᱫ ᱟᱠᱟᱫᱟ, ᱥᱟᱱᱟᱢ ᱡᱚᱲᱟᱣ ᱢᱮ, ᱦᱚᱸ᱾ ᱡᱚᱲᱟᱣ ᱢᱮ᱾ ᱡᱚᱲᱟᱣ ᱢᱮ᱾ ᱠᱟᱹᱴᱤᱡ ᱪᱩᱞᱩᱝ ᱜᱮ ᱥᱤᱫ ᱠᱟᱜ᱾ ᱡᱟᱦᱟᱸ ᱛᱤᱱᱟᱹᱜ ᱠᱟᱹᱴᱤᱡ ᱪᱩᱞᱩᱝ ᱢᱤᱫ ᱛᱚᱦᱚᱜ ᱥᱮ ᱰᱷᱮᱨᱮᱢ ᱥᱤᱫ ᱠᱟᱜ ᱨᱮᱦᱚᱸ ᱛᱚ ᱡᱚᱲᱟᱣ ᱢᱮ᱾ ᱚᱱᱟ ᱠᱟᱹᱴᱤᱡ ᱟᱜ ᱚᱱᱟ ᱪᱩᱞᱩᱝ ᱦᱚᱸ ᱡᱚᱲᱟᱣ ᱢᱮ᱾ ᱡᱟᱦᱟᱸ ᱠᱟᱛᱮ ᱡᱚᱲᱟᱣ ᱢᱮ, ᱟᱨ ᱵᱟᱠᱷᱟᱡ ᱟᱢ ᱟᱹᱞᱤᱧ ᱥᱚᱸᱜᱮ ᱡᱚᱲᱟᱣ ᱢᱮ᱾ ᱥᱟᱯᱷᱟ ᱵᱟᱛ ᱠᱟᱱᱟ᱾ ᱵᱟᱝ ᱜᱮ, ᱯᱷᱟᱭᱫᱟ ᱫᱚ ᱯᱷᱟᱭᱫᱟ ᱠᱟᱱᱟ᱾ ᱪᱟᱱᱥ ᱫᱚ ᱪᱟᱱᱥ ᱠᱟᱱᱟ᱾ ᱢᱚᱠᱟᱢ ᱧᱟᱢ ᱠᱮᱫᱟ, ᱛᱟᱦᱞᱮ ᱰᱟᱭᱨᱮᱠᱴ ᱠᱚᱨᱱᱟᱨ ᱞᱟᱹᱴᱷᱤᱭᱟᱹᱭ ᱢᱮ᱾ ᱦᱮᱸ᱾ ᱟᱨ ᱵᱟᱠᱷᱟᱡ ᱯᱮᱱᱮᱞᱴᱤ ᱛᱮᱢ ᱦᱟᱨᱟᱜ ᱜᱮᱭᱟ᱾ ᱦᱮᱸ᱾ ᱤᱧ ᱵᱟᱰᱟᱭ ᱪᱟᱵᱟ ᱠᱟᱜ ᱢᱮ᱾ ᱟᱢ ᱫᱚ ᱡᱚᱲᱟᱣ ᱢᱮ᱾ ᱟᱢ ᱵᱤᱱᱟᱹ ᱠᱩᱞᱤ ᱵᱩᱡᱷᱟᱹᱣ ᱛᱮ ᱟᱢ ᱱᱚᱰᱮ ᱪᱮᱫ ᱞᱟᱹᱜᱤᱫ ᱮᱢ ᱦᱮᱡ ᱟᱠᱟᱱᱟ? ᱚᱠᱚᱭᱟᱜ ᱠᱟᱱᱟ ᱛᱚᱵᱮ? ᱟᱞᱮᱭᱟᱜ ᱵᱟᱝᱠᱷᱟᱱ ᱫᱚ ᱚᱠᱚᱭᱟᱜ ᱠᱟᱱᱟ? ᱩᱱᱠᱩ ᱪᱚᱯᱮ ᱛᱟᱠᱚᱣᱟᱜ ᱠᱟᱱᱟ᱾ ᱮᱭᱟ, ᱪᱮᱫ ᱯᱮ ᱡᱷᱟᱜᱽᱲᱟᱜ ᱠᱟᱱᱟ? ᱵᱚᱠᱚᱧ ᱢᱟ ᱯᱟᱭᱚ ᱵᱩᱭᱚ ᱜᱮ ᱛᱚᱵᱮ ᱦᱮᱡ ᱮᱱᱟ ᱟᱢ ᱫᱚ᱾ ᱦᱮᱸ, ᱦᱚᱸ ᱥᱟᱵ ᱥᱩᱨ ᱨᱮ ᱱᱟᱦᱟᱜ, ᱠᱩᱲᱤᱢ ᱦᱮᱡ ᱞᱟᱦᱟᱭᱮᱱ᱾ ᱟᱢ ᱫᱚ ᱜᱟᱹᱞᱛᱤᱢ ᱠᱟᱹᱢᱤ ᱠᱮᱜᱼᱟ, ᱜᱮᱨᱮ ᱢᱮ, ᱟᱢ ᱜᱮᱨᱮ ᱢᱮ᱾ ᱜᱮᱨᱮ ᱢᱮ, ᱮᱜᱮᱨ ᱛᱮᱜᱮ ᱠᱟᱛᱷᱟ ᱜᱮ ᱵᱟᱹᱧ ᱵᱩᱡᱷᱟᱹᱣᱮᱫᱟ᱾ ᱢᱮᱛᱟᱭ ᱠᱟᱱᱟᱞᱤᱧ ᱚᱱᱟᱜᱮ ᱵᱚᱞᱮ ᱯᱟᱥᱯᱳᱨᱴ ᱠᱚ ᱥᱟᱹᱦᱤ ᱜᱟᱞᱟᱛ ᱢᱮᱱᱟᱜ ᱠᱚ ᱵᱚᱞᱮ ᱞᱤᱧ ᱥᱟᱹᱦᱤ ᱵᱟᱲᱟᱭᱟ ᱟᱹᱞᱤᱧ ᱫᱚ᱾ ᱟᱢ ᱵᱟᱢ ᱵᱩᱡᱷᱟᱹᱣᱟ, ᱪᱤᱞᱤ ᱠᱟᱱᱟᱢ ᱟᱢ, ᱠᱟᱸᱛ ᱜᱩᱞᱤ ᱢᱮᱫ ᱵᱩᱡᱷᱟᱹᱣ᱾ ᱮᱭᱟ, ᱠᱷᱟᱹᱞᱤ ᱵᱮᱱ ᱮᱜᱮᱨ ᱫᱤᱧᱟ᱾ ᱡᱟᱦᱟᱱ ᱠᱟᱛᱷᱟ ᱜᱮ ᱵᱟᱹᱧ ᱵᱩᱡᱷᱟᱹᱣᱮᱫ ᱠᱟᱱᱟ᱾ ᱚᱱᱟ ᱠᱷᱟᱹᱛᱤᱨ ᱤᱧ ᱠᱩᱞᱤᱭᱮᱫ ᱵᱮᱱᱟ, ᱪᱮᱫ ᱞᱟᱹᱜᱤᱫ ᱵᱮᱱ ᱮᱜᱮᱨ ᱫᱤᱧᱟ? ᱱᱩᱭ ᱵᱤᱱᱟᱹ ᱵᱩᱡᱷᱟᱹᱣ ᱛᱮ ᱟᱵᱚᱣᱟᱜ ᱠᱷᱮᱛ ᱨᱮ ᱵᱚᱞᱚᱭᱮᱱᱟ᱾ ᱵᱚᱞᱚᱭᱮᱱᱟ᱾ ᱟᱵᱚᱣᱟᱜ ᱠᱷᱮᱛ ᱨᱮ ᱵᱚᱞᱚᱭᱮᱱᱟ ᱪᱮᱫ? ᱟᱵᱚ ᱟᱲᱟᱜ ᱮ ᱥᱤᱥᱤ ᱠᱟᱱ ᱛᱟᱦᱮᱸᱱᱟ᱾ ᱟᱲᱟᱜ ᱮ ᱱᱩᱭᱟᱜ ᱜᱟᱹᱥᱤᱡ ᱠᱟᱱ ᱛᱟᱦᱮᱸᱱᱟ᱾ ᱥᱤᱥᱤ ᱠᱟᱱ ᱛᱟᱦᱮᱸᱱᱟ᱾ ᱚ, ᱟᱲᱟᱜ ᱮ ᱥᱤᱫ ᱠᱷᱟᱹᱛᱤᱨ ᱛᱮᱵᱮᱱ ᱮᱜᱮᱨ ᱫᱤᱧᱟ? ᱦᱮᱸ᱾ ᱟᱨ ᱱᱚᱣᱟ ᱨᱮ ᱛᱤᱱᱟᱹᱜ ᱮᱭᱟ, ᱟᱞᱚ ᱵᱮᱱ ᱮᱜᱮᱨᱮᱭᱟ ᱥᱮ᱾ ᱡᱟᱦᱟᱸᱭ ᱨᱮᱱ ᱟᱞᱚᱢ ᱨᱟᱸᱜᱟᱣ ᱦᱚᱪᱚᱧᱟ᱾ ᱫᱚ ᱵᱟᱠᱚ ᱮᱜᱮᱨ ᱠᱚᱣᱟ᱾ ᱟᱞᱚᱢ ᱨᱟᱸᱜᱟᱣ ᱦᱚᱪᱚᱧᱟ, ᱡᱟᱦᱟᱸᱭ ᱨᱟᱸᱜᱟᱣ ᱞᱮ ᱢᱟ ᱪᱮᱫ ᱦᱚᱸ ᱵᱟᱹᱧ ᱢᱮᱛᱟᱭᱟ᱾ ᱮᱭᱟ, ᱟᱞᱚ ᱵᱮᱱ ᱮᱜᱮᱨᱮᱭᱟ ᱥᱮ᱾ ᱟᱪᱪᱷᱟ, ᱤᱧ ᱥᱟᱢᱡᱷᱟᱣᱮᱭᱟ᱾ ᱯᱟᱭᱚ, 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 ᱟᱡ ᱮ ᱥᱟᱢᱡᱷᱟᱣ᱾ ᱤᱧ ᱢᱟ ᱵᱩᱡᱷᱟᱹᱣ ᱠᱮᱫ ᱪᱮᱫ ᱮ ᱥᱟᱢᱡᱷᱟᱣᱮᱭᱟ, ᱵᱩᱡᱷᱟᱹᱣ ᱠᱮᱫᱟᱹᱧ᱾ हमरा के समझो लो। ᱟᱸᱡᱚᱢ᱾ ᱟᱹᱣᱲᱤ ᱥᱟᱹᱣᱲᱤ ᱫᱚ ᱵᱟᱠᱚ ᱮᱜᱮᱨ ᱠᱚᱣᱟ᱾ ᱟᱹᱣᱲᱤ ᱥᱟᱹᱣᱲᱤ ᱢᱟ ᱵᱟᱝ᱾ ᱧᱮᱞ ᱢᱮ᱾ ᱮᱜᱮᱨ ᱟᱭᱳ ᱦᱚᱲ ᱵᱟᱠᱚ ᱮᱜᱮᱨ ᱠᱚᱣᱟ, ᱠᱩᱲᱤ ᱠᱚᱫᱚ ᱵᱟᱠᱚ ᱮᱜᱮᱨ ᱠᱚᱣᱟ᱾ ᱟᱪᱪᱷᱟ, ᱱᱚᱣᱟ ᱡᱟᱭᱜᱟ ᱨᱮᱫᱚ ᱚᱠᱚᱭ ᱦᱮᱣᱟ ᱚᱠᱟᱱ ᱦᱚᱲ ᱜᱮ ᱦᱤᱡᱩᱜᱼᱟ ᱥᱮ ᱵᱤᱱᱟᱹ ᱦᱮᱣᱟ ᱦᱚᱲ ᱦᱤᱡᱩᱜᱼᱟ? ᱟᱢ ᱡᱟᱹᱯᱤᱫ ᱡᱟᱹᱯᱤᱫ ᱨᱮ ᱵᱚᱦᱚᱜ ᱩᱵ ᱠᱚ ᱰᱚᱡᱚᱨ ᱦᱚᱪᱚᱜ ᱛᱟᱢᱟ, ᱢᱚᱡᱽ ᱜᱮᱢ ᱟᱹᱭᱠᱟᱹᱣᱟ᱾ ᱢᱤᱫ ᱵᱟᱨ ᱠᱟᱛᱷᱟ ᱵᱟᱢ ᱨᱚᱲᱟ? ᱱᱤᱭᱟᱹ ᱠᱚ ᱨᱚᱲ ᱜᱮᱭᱟ, ᱟᱫᱚ ᱤᱧ ᱥᱟᱢᱡᱷᱟᱣᱮᱭᱟ, ᱟᱞᱚ ᱵᱮᱱ ᱨᱟᱸᱜᱟᱣᱟ᱾ ᱦᱤᱞᱤ ᱠᱟᱱᱟ ᱢᱟ ᱦᱚᱸ ᱢᱤᱨᱜᱤ ᱪᱟᱯᱲᱟ ᱵᱚᱦᱚᱜ ᱠᱚ᱾ ᱚᱱᱟ ᱠᱚ ᱧᱮᱞ ᱠᱟᱱᱟ, ᱚᱱᱟ ᱠᱳᱞᱠᱟᱛᱟ ᱠᱚ ᱢᱮᱱ ᱠᱟᱱᱟ, ᱟᱭᱳ ᱦᱚᱲ ᱵᱟᱢ ᱧᱮᱞ ᱠᱟᱣᱱᱟ ᱵᱟᱡᱟᱨ ᱨᱮ? हमरा के पता चला धरी रे, ᱪᱟᱞᱟᱜ ᱯᱮ᱾ ᱤᱧ ᱥᱟᱢᱡᱷᱟᱣ ᱤᱧ ᱵᱚᱞᱮ, ᱤᱧ ᱵᱩᱡᱷᱟᱹᱣ ᱫᱟ, ᱥᱟᱢᱡᱷᱟᱣ ᱭᱟ᱾ ᱤᱧ ᱵᱩᱡᱷᱟᱹᱣ ᱫᱟ᱾ ᱠᱟᱛᱷᱟ ᱫᱚ ᱵᱟᱝ ᱠᱟᱱᱟ᱾ ᱧᱮᱞ ᱢᱮ᱾ ᱟᱞᱚ ᱯᱟᱹᱛᱭᱟᱹᱣ ᱱᱩ, ᱟᱞᱚ ᱯᱟᱹᱛᱭᱟᱹᱣ ᱱᱩ, ᱢᱟᱱᱰᱨᱚ ᱨᱮ ᱢᱚᱴᱚᱨ ᱥᱟᱭᱠᱮᱞ ᱪᱮᱫᱟᱜ ᱠᱚ ᱥᱟᱵ ᱞᱮᱫᱮᱭᱟ? ᱚᱱᱠᱟᱱ ᱠᱟᱛᱷᱟ ᱫᱚ ᱪᱤᱠᱟᱹᱛᱮᱢ ᱢᱮᱱ ᱠᱮᱭᱟ? ᱮᱨᱟ, ᱱᱤ ᱵᱟᱨ ᱦᱟᱨᱣᱟ ᱴᱤᱥᱟᱨ ᱨᱮᱜᱮ ᱢᱤᱫᱴᱟᱝ ᱯᱟᱨᱣᱟᱭ ᱠᱩᱢᱵᱽᱲᱩ ᱪᱟᱵᱟ ᱞᱮᱫ ᱠᱚ᱾ ᱪᱟᱹᱠᱨᱤ ᱦᱚᱸ ᱵᱟᱝ ᱞᱟᱜᱟᱣ ᱮᱱᱟ᱾ ᱟᱪᱪᱷᱟ, ᱞᱟᱹᱭ ᱵᱮᱱ, ᱡᱟᱦᱟᱱᱟᱜ ᱫᱚ ᱪᱮᱫ ᱦᱩᱭᱮᱱᱟ? ᱟᱵᱮᱱ ᱩᱥᱟᱹᱨᱟ ᱚᱲᱟᱜ ᱵᱮᱱ ᱪᱟᱞᱟᱜᱼᱟ᱾ ᱦᱚᱸ᱾ ᱫᱮᱞᱟ᱾ ᱤᱧ ᱫᱟᱭ ᱟᱨᱤᱧ ᱵᱩᱡᱷᱟᱹᱣ, ᱪᱟᱞᱟᱜ ᱤᱧ ᱵᱚᱞᱮ᱾ ᱵᱟᱹᱧ ᱪᱟᱞᱟᱜ, ᱵᱟᱹᱧ ᱪᱟᱞᱟᱜ, ᱪᱮᱫ ᱪᱤᱠᱟ ᱪᱟᱞᱟᱜ ᱤᱧ, ᱵᱟᱹᱧ ᱪᱟᱞᱟᱜ᱾ ᱦᱮᱸᱭᱟ, ᱩᱱᱤ ᱮᱜᱮᱨ ᱠᱮᱫᱮᱭᱟ ᱛᱚ᱾ ᱯᱟᱥᱮ ᱚᱲᱟᱜ ᱨᱮ ᱞᱟᱹᱭ ᱠᱷᱟᱱ ᱵᱟᱠᱚ ᱮᱜᱮᱨ ᱵᱚᱱᱟ ᱟᱵᱚ? ᱞᱟᱹᱭ ᱠᱷᱟᱱ ᱪᱮᱫ ᱤᱱᱟᱹ ᱜᱮ ᱢᱮᱱᱟ, ᱡᱟᱶᱟᱭ ᱛᱟᱹᱞᱤᱧ, ᱡᱟᱶᱟᱭ ᱛᱟᱹᱞᱤᱧ ᱞᱤᱧ ᱜᱚᱞᱯᱚᱭᱮᱱᱟ᱾ ᱟᱵᱮᱱ ᱦᱟᱱᱛᱮ ᱨᱮ ᱛᱟᱦᱮᱸ ᱦᱟᱛᱟᱲᱚᱜ ᱵᱮᱱ, ᱤᱧ ᱥᱟᱢᱡᱷᱟᱣᱮᱭᱟ ᱦᱟᱸᱜ ᱟᱨ ᱵᱚᱱ ᱪᱟᱞᱟᱣ ᱮᱱ ᱜᱮ᱾ ᱵᱟᱹᱧ, ᱤᱧ ᱫᱩᱲᱩᱵ ᱠᱚᱜᱼᱟ, ᱢᱟ ᱪᱮᱫ ᱠᱚ ᱪᱤᱠᱟᱹᱭᱟ, ᱤᱧ ᱧᱮᱞ ᱠᱟᱱᱟ᱾ ᱪᱮᱫ ᱠᱚ ᱜᱟᱞᱢᱟᱨᱟᱣ ᱡᱚᱛᱚᱧ ᱟᱸᱡᱚᱢᱟ ᱤᱧ᱾ ᱮ, ᱡᱟᱦᱟᱱᱟᱜ ᱫᱚ ᱵᱟᱹᱧ ᱢᱮᱛᱟᱭᱟ᱾ ᱮ, ᱥᱟᱞᱟ ᱥᱮ ᱦᱮᱡ ᱟᱠᱟᱱᱟ ᱠᱤᱪᱷᱩ ᱜᱮ᱾ ᱥᱟᱞᱟ ᱥᱮ ᱦᱮᱡ ᱟᱠᱟᱱᱟ᱾ ᱟᱨ ᱤᱧ ᱫᱚ ᱥᱟᱞᱟ ᱱᱩᱭ ᱫᱚ ᱪᱮᱫ ᱟᱵᱚ ᱴᱚᱞᱟ ᱛᱟᱞᱟ ᱥᱮ ᱦᱮᱡ ᱟᱠᱟᱱᱟ᱾ ᱟᱨ ᱤᱧ ᱫᱚ ᱵᱟᱹᱧ ᱥᱟᱞᱟ ᱥᱮ ᱦᱮᱡ ᱟᱠᱟᱱᱟ᱾ ᱦᱤᱡᱟᱭᱟ᱾ ᱟᱢ ᱩᱱᱤ ᱥᱚᱵ ᱵᱟᱹᱧ ᱨᱚᱲ ᱟᱞᱟᱝ ᱠᱟᱱᱟ ᱡᱷᱚᱜᱽᱲᱟ ᱠᱟᱱᱟ᱾ ᱟᱢ ᱩᱱᱤ ᱢᱮᱛᱟᱭ ᱢᱮ, ᱚᱸᱰᱮ ᱥᱴᱚᱯ ᱠᱟ ᱯᱟᱭᱚ ᱜᱟᱱᱚᱜ᱾ ᱪᱮᱫ ᱢᱩᱥᱠᱤᱞ ᱮᱢ ᱟᱹᱭᱠᱟᱹᱣ ᱠᱮᱭᱟ? ᱟᱪᱪᱷᱟ, ᱞᱟᱹᱭ ᱢᱮ᱾ ᱩᱥᱟᱹᱨᱟ ᱚᱲᱟᱜ ᱫᱚᱵᱚᱱ ᱪᱟᱞᱟᱜᱼᱟ᱾ ᱟᱨ ᱱᱩᱭ ᱦᱚᱸ ᱪᱟᱞᱟᱜ ᱜᱮ᱾ ᱟᱞᱚᱵᱮᱱ ᱮᱜᱮᱨᱮᱭᱟ᱾ ᱫᱮᱞᱟ ᱚᱲᱟᱜ ᱛᱮ ᱫᱮᱞᱟ᱾ ᱫᱮᱞᱟ᱾ ᱩᱱᱤ ᱴᱷᱮᱡ ᱜᱮ᱾ ᱱᱩᱭ ᱦᱚᱸ ᱵᱟᱭ ᱴᱷᱤᱠᱟ, ᱪᱤᱞᱤ ᱠᱟᱱᱟ ᱪᱟᱝᱲᱟ ᱢᱟᱝᱨᱤ, ᱪᱟᱝᱲᱟ ᱢᱟᱝᱨᱤ ᱢᱮᱫ ᱵᱩᱡᱷᱟᱹᱣ᱾ ᱦᱳᱭ᱾ ᱵᱟᱠᱚ ᱮᱜᱮᱨ ᱠᱚᱣᱟ ᱥᱮ ᱚᱱᱠᱟ ᱫᱚ? ᱦᱮᱸ? ᱵᱟᱠᱚ ᱮᱜᱮᱨ ᱠᱚᱣᱟ᱾ ᱵᱟᱝ, ᱢᱮᱱ ᱠᱮᱫᱟᱭ ᱪᱟᱭᱱᱟ ᱢᱟᱝᱨᱤ, ᱦᱮᱸ᱾ ᱚᱠᱟ ᱠᱚ ᱧᱮᱞᱚᱜᱼᱟ, ᱦᱮᱸ, ᱚᱠᱟ ᱠᱚ ᱧᱮᱞᱚᱜᱼᱟ᱾ ᱧᱮᱞ ᱢᱮ, ᱡᱟᱦᱟᱸᱭ ᱦᱚᱲ ᱵᱟᱠᱚ ᱮᱜᱮᱨ ᱠᱚᱣᱟ ᱥᱮ? ᱵᱟᱝ, ᱵᱟᱝ, ᱵᱟᱝ᱾ ᱵᱟᱝ᱾ ᱵᱟᱝ, ᱵᱟᱠᱚ ᱜᱚᱡ ᱠᱮᱭᱟ᱾ ᱦᱮᱸ, ᱟᱢ ᱠᱩᱴᱷᱩ ᱜᱚᱡ ᱢᱮ ᱨᱮᱦᱚᱸ ᱟᱞᱚᱢ ᱮᱜᱮᱨ ᱠᱚᱣᱟ, ᱦᱮᱸ? ᱵᱟᱠᱚ ᱮᱜᱮᱨ ᱠᱚᱣᱟ ᱥᱮ? ᱮᱭᱟ, ᱚᱱᱟ ᱠᱟᱛᱷᱟ ᱫᱚ ᱵᱟᱝ ᱠᱟᱱᱟ᱾ ᱚᱱᱟᱛᱤᱧ ᱢᱮᱛᱟᱵᱮᱱ ᱠᱟᱱᱟ, ᱢᱤᱫ ᱟᱲᱮ ᱨᱮ ᱛᱟᱦᱮᱸ ᱦᱟᱛᱟᱲ ᱵᱮᱱ, ᱤᱧ ᱥᱟᱢᱡᱷᱟᱣᱮᱭᱟ᱾ ᱦᱮᱸ, ᱢᱟ᱾ ᱦᱮᱸ, ᱢᱟ, ᱢᱤᱫ ᱟᱲᱮ ᱨᱮ ᱛᱟᱦᱮᱱᱟ᱾ ᱧᱮᱞ ᱫᱚ ᱵᱚᱞᱮ ᱞᱤᱧ ᱧᱮᱞ ᱵᱮᱱ ᱜᱮᱭᱟ᱾ ᱟᱵᱮᱱ ᱪᱟᱞᱟᱜ ᱵᱮᱱ᱾ ᱵᱟᱹᱧ ᱪᱟᱞᱟᱜᱼᱟ᱾ ᱵᱟᱹᱧ ᱪᱟᱞᱟᱜ ᱛᱮ, ᱤᱧ ᱦᱚᱸᱧ ᱧᱮᱞ ᱠᱟᱜ ᱢᱮᱭᱟ ᱜᱮ᱾ ᱚᱲᱟᱜ ᱩᱥᱟᱹᱨᱟ ᱪᱟᱞᱟᱜ ᱵᱮᱱ ᱥᱮ᱾ ᱦᱮᱸ᱾ ᱥᱟᱭᱤᱰ ᱨᱮ ᱛᱟᱦᱮᱱ ᱵᱮᱱ᱾ ᱫᱮᱱ 5 ᱴᱟᱠᱟ᱾ ᱭᱟ, 5 ᱴᱟᱠᱟᱧ ᱮᱢᱟᱢ ᱜᱮᱭᱟ ᱥᱮ? ᱪᱟᱞᱟᱜ ᱜᱤᱭᱟᱹᱧ ᱦᱟᱸᱜ ᱛᱚᱵᱮ᱾ ᱦᱮᱸ, ᱮᱢᱟ ᱵᱮᱱᱟ, ᱵᱟᱱᱟ ᱦᱚᱲ ᱮᱢᱟ ᱵᱮᱱᱟ᱾ ᱦᱮᱸ, ᱫᱚᱧ ᱪᱟᱞᱟᱜ ᱜᱮᱭᱟ, ᱵᱟᱱᱟ ᱦᱚᱲᱤᱧ ᱪᱟᱞᱟᱜᱼᱟ᱾ ᱟᱪᱪᱷᱟ, ᱛᱟᱭᱱᱚᱢ ᱛᱮᱧ ᱮᱢᱟ ᱵᱮᱱᱟ᱾ ᱛᱟᱭᱱᱚᱢ ᱛᱮ ᱪᱟᱞᱟᱜᱼᱟ᱾ ᱩᱱᱤ ᱥᱟᱢᱡᱷᱟᱣ ᱠᱟᱱ ᱡᱟᱦᱟᱸ ᱞᱮᱠᱟ᱾ ᱟᱪᱪᱷᱟ, ᱴᱷᱤᱠ ᱜᱮᱭᱟ, ᱦᱳᱭ᱾ ᱡᱚᱠᱷᱚᱱ ᱱᱩᱭᱮ ᱢᱮᱱᱮᱫ ᱠᱟᱱᱟ, ᱟᱪᱪᱷᱟ, ᱦᱳᱭ, ᱦᱟᱱᱛᱮ ᱠᱷᱚᱡ ᱫᱟᱱᱟᱝ ᱠᱷᱚᱱᱮᱢ ᱧᱮᱞᱮ ᱪᱮᱫ ᱞᱮᱠᱟᱭ ᱪᱤᱠᱟ ᱫᱟᱲᱮᱭᱟᱜ ᱠᱟᱱᱟ, ᱦᱳᱭ᱾ ᱟᱨ ᱪᱤᱠᱟ ᱫᱟᱲᱮᱭᱟᱜ ᱠᱟᱱᱟ ᱥᱮ ᱵᱟᱭ ᱪᱤᱠᱟ ᱫᱟᱲᱮᱭᱟᱜ ᱠᱟᱱᱟ? ᱠᱷᱟᱛᱚᱢ ᱜᱮᱞ, ᱦᱳᱭ᱾ ᱟᱨᱮ, ᱡᱟᱦᱟᱱᱟᱜ ᱪᱤᱠᱟ ᱨᱮᱭᱟᱜ ᱫᱚ ᱵᱟᱝ ᱠᱟᱱᱟ, ᱤᱧ ᱥᱟᱢᱡᱷᱟᱣ ᱮᱭᱟ, ᱵᱟᱥ ᱦᱩᱭᱱᱟ, ᱤᱱᱟᱹᱜᱮ᱾ ᱦᱮᱸ, ᱦᱮᱸ, ᱴᱷᱤᱠ ᱜᱮᱭᱟ, ᱦᱳᱭ, ᱪᱟᱞᱟᱜ ᱟᱞᱟᱝ ᱦᱚᱸ᱾ ᱦᱳᱭ, ᱡᱟᱦᱟᱸ ᱞᱮᱠᱟ ᱢᱮᱛᱟᱢ ᱦᱚᱯᱚᱱ ᱦᱟᱸᱜ, ᱦᱮᱸ? ᱪᱚᱞᱚ᱾ ᱟᱨ ᱵᱟᱠᱷᱟᱱ ᱫᱚ ᱚᱱᱟ ᱱᱟᱦᱟᱜ ᱚᱱᱟ ᱰᱷᱩᱭᱟ ᱠᱚᱲᱟ ᱯᱟᱴ ᱞᱮᱱᱠᱷᱟᱱ ᱱᱟᱦᱟᱜ ᱞᱤᱧ ᱦᱤᱨᱤᱡᱚᱜᱼᱟ, ᱦᱮᱸ? ᱟᱞᱚᱢ ᱴᱮᱱᱥᱚᱱᱚᱜᱼᱟ, ᱦᱳᱭ᱾ ᱦᱮᱸ᱾ ᱟᱨᱮ, ᱪᱟᱞᱟᱣ ᱜᱚᱫᱚᱜ ᱵᱮᱱ ᱥᱮ ᱟᱵᱮᱱ᱾ ᱦᱳᱭ, ᱪᱟᱞᱟᱜ ᱠᱟᱱᱟᱞᱤᱧ, ᱪᱟᱞᱟᱜ ᱠᱟᱱᱟ᱾ ᱡᱟᱢᱵᱩ ᱪᱮᱫ ᱯᱮ ᱪᱤᱠᱟᱹᱭᱮᱫᱟ? ᱟᱪᱪᱷᱟ, ᱯᱮᱲᱟ ᱦᱚᱲ, ᱱᱩᱠᱤᱱ ᱫᱚ ᱟᱞᱮ ᱨᱮᱱ ᱜᱩᱛᱤ ᱠᱚᱲᱟ ᱠᱟᱱ ᱠᱤᱱ᱾ ᱟᱨ ᱟᱢ ᱟᱞᱮᱭᱟᱜ ᱠᱷᱮᱛ ᱨᱮ ᱟᱲᱟᱜ ᱜᱮᱢ ᱥᱤ ᱠᱮᱫᱟ, ᱡᱚ ᱜᱮᱢ ᱥᱤ ᱠᱮᱫᱟ, ᱩᱛᱩᱭ ᱞᱟᱹᱜᱤᱫ, ᱦᱮᱸ ᱥᱮ ᱵᱟᱝ? ᱟᱫᱚ ᱚᱱᱟ ᱤᱭᱟᱹᱛᱤᱧ ᱢᱮᱱᱫᱟ, ᱡᱟᱦᱟᱸ ᱜᱤᱧ ᱮᱜᱮᱨ ᱠᱮᱫ ᱢᱮᱭᱟ, ᱩᱞᱴᱟᱹ ᱥᱤᱫᱷᱟᱹ ᱠᱤᱱ ᱢᱮᱛᱟᱜ ᱢᱮᱭᱟ, ᱚᱱᱟ ᱠᱷᱟᱹᱛᱤᱨ ᱛᱮ ᱤᱧ ᱟᱢ ᱴᱷᱮᱱ ᱤᱠᱟᱹᱧ ᱠᱷᱚᱡᱚᱜ ᱠᱟᱱᱟ᱾ ᱦᱩᱭ ᱠᱮᱫᱟ ᱵᱮᱱ? ᱟᱨᱮ ᱵᱮᱴᱟ, ᱟᱨ ᱪᱟᱞᱟᱜ ᱢᱮᱥᱮ ᱭᱟ᱾ ᱟᱞᱚᱢ ᱩᱥᱠᱩᱨᱟ, ᱟᱞᱚᱢ ᱩᱥᱠᱩᱨᱟ᱾ ᱚᱱᱟ ᱠᱷᱟᱹᱛᱤᱨ ᱛᱤᱧ ᱢᱮᱱ ᱠᱮᱫᱟ, ᱡᱚᱠᱤᱱ ᱮᱜᱮᱨ ᱠᱮᱫ ᱢᱮᱭᱟ, ᱵᱮᱥ ᱵᱟᱹᱲᱤᱡ ᱜᱮ ᱢᱮᱛᱟᱜ ᱢᱮᱭᱟ᱾ ᱚᱱᱟ ᱤᱭᱟᱹ ᱛᱮᱜᱤᱧ ᱢᱮᱱ ᱠᱮᱫᱟ, ᱤᱧ ᱫᱚ ᱤᱠᱟᱹ ᱠᱟᱹᱧ ᱢᱮ᱾ ᱩᱱᱠᱤᱱ ᱠᱷᱟᱹᱛᱤᱨ ᱛᱮ ᱤᱧ ᱤᱠᱟᱹ ᱠᱟᱹᱧ ᱢᱮ᱾ ᱵᱟᱝᱟ, ᱵᱟᱝᱟ᱾ ᱟᱢ ᱫᱚ ᱤᱠᱟᱹ ᱫᱚ ᱪᱮᱫ ᱮᱢ ᱠᱷᱚᱡᱚᱜ ᱠᱟᱱᱟ? ᱮᱜᱮᱨ ᱢᱟᱛᱚ ᱩᱱᱠᱤᱱ ᱠᱤᱱ ᱮᱜᱮᱨ ᱠᱤᱫᱤᱧᱟ᱾ ᱪᱮᱫ? ᱩᱱᱠᱤᱱ ᱫᱚ ᱟᱞᱮ ᱨᱮᱱ ᱜᱟᱛᱮ ᱠᱚᱲᱟ ᱠᱟᱱᱟ ᱠᱤᱱ᱾ ᱚᱱᱟ ᱠᱷᱟᱹᱛᱤᱨ ᱛᱮ ᱤᱠᱟᱹᱧ ᱠᱷᱚᱡᱚᱜ ᱠᱟᱱᱟ᱾ ᱟᱪᱪᱷᱟ᱾ ᱟᱫᱚ ᱪᱮᱫ ᱛᱚᱵᱮ? ᱱᱤᱭᱟᱹ ᱠᱚᱫᱚ ᱟᱯᱮᱭᱟᱜ ᱠᱟᱱᱟ ᱜᱮᱥᱮ? ᱦᱳᱭ᱾ ᱱᱤᱭᱟᱹ ᱠᱚ ᱠᱷᱮᱛ ᱵᱟᱲᱜᱮ ᱫᱚ ᱟᱞᱮᱭᱟᱜ ᱠᱟᱱᱟ᱾ ᱱᱤᱭᱟᱹ ᱠᱚᱨᱮ ᱫᱚ ᱮᱠᱮᱱ ᱟᱞᱮ ᱞᱮ ᱪᱟᱥ ᱠᱟᱫᱟ᱾ ᱟᱪᱪᱷᱟ ᱯᱮᱲᱟ ᱦᱚᱲ, ᱢᱮᱱᱮᱫ ᱠᱤᱭᱟᱹᱧ, ᱟᱢ ᱫᱚ ᱪᱮᱫ ᱱᱚᱣᱟ ᱟᱹᱛᱩ ᱨᱮᱱ ᱠᱟᱱ ᱜᱮᱭᱟᱢ ᱥᱮ? ᱦᱳᱭ, ᱤᱧ ᱫᱚ ᱱᱤᱭᱟᱹ ᱟᱹᱛᱩ ᱨᱮᱱ ᱜᱮ᱾ ᱦᱳᱭ, ᱤᱧ ᱫᱚ ᱱᱚᱣᱟ ᱟᱹᱛᱩ ᱨᱮᱱ ᱠᱟᱱ ᱜᱤᱭᱟᱹᱧ᱾ ᱛᱚᱵᱮ ᱠᱷᱟᱱ ᱢᱟ, ᱟᱢ ᱢᱟ ᱵᱟᱹᱧ ᱧᱮᱞ ᱵᱟᱲᱟ ᱠᱟᱜ ᱢᱮ ᱫᱚ᱾ ᱧᱮᱞ ᱢᱮ ᱯᱮᱲᱟ ᱦᱚᱲ, ᱤᱧ ᱫᱚ ᱵᱟᱢ ᱧᱮᱞ ᱠᱟᱫᱤᱧᱟ, ᱢᱮᱱᱠᱷᱟᱱ ᱤᱧ ᱫᱚ ᱟᱹᱰᱤ ᱠᱟᱹᱴᱤᱡ ᱨᱮ ᱠᱳᱞᱠᱟᱛᱟ ᱨᱤᱧ ᱛᱟᱦᱮᱸ ᱠᱟᱱ ᱛᱟᱦᱮᱸᱱᱟ᱾ ᱚᱸᱰᱮ ᱜᱮ ᱯᱟᱲᱦᱟᱣ ᱠᱟᱱ ᱛᱟᱦᱮᱸᱱ, ᱚᱸᱰᱮ ᱜᱮᱠᱚ ᱠᱟᱹᱴᱤᱡ ᱠᱚ ᱤᱫᱤ ᱦᱚᱴᱚ ᱞᱤᱫᱤᱧᱟ᱾ ᱚᱸᱰᱮ ᱠᱷᱚᱱ ᱤᱧ ᱦᱟᱨᱟ ᱵᱩᱨᱩᱭᱮᱱ ᱛᱮ ᱱᱤᱭᱟᱹ ᱫᱚᱢ ᱨᱮᱧ ᱦᱮᱡ ᱮᱱᱟ ᱟᱨᱠᱤ᱾ ᱚᱱᱟ ᱠᱷᱟᱹᱛᱤᱨ ᱛᱮᱜᱮ ᱵᱟᱢ ᱧᱮᱞ ᱠᱟᱫᱤᱧᱟ᱾ ᱟᱪᱪᱷᱟ ᱯᱮᱲᱟ ᱦᱚᱲ, ᱢᱮᱱ ᱠᱮᱫ ᱪᱮᱫ? ᱟᱢᱟᱜ ᱧᱩᱛᱩᱢ ᱫᱚ ᱪᱮᱫ ᱠᱟᱱᱟ? ᱤᱧᱟᱹᱜ ᱧᱩᱛᱩᱢ? ᱦᱳᱭ, ᱟᱢᱟᱜ ᱧᱩᱛᱩᱢ ᱜᱮ ᱠᱩᱞᱤ ᱠᱮᱫ ᱢᱮᱭᱟ᱾ ᱤᱧᱟᱹᱜ ᱧᱩᱛᱩᱢ ᱫᱚ ᱡᱩᱞᱤ᱾ ᱟᱹᱰᱤ ᱱᱟᱯᱟᱭ ᱧᱩᱛᱩᱢ ᱠᱟᱱᱟ᱾ ᱛᱤᱱᱟᱹᱜ ᱢᱚᱡᱽ᱾ ᱥᱟᱹᱨᱤᱜᱮ, ᱛᱤᱱᱟᱹᱜ ᱪᱚᱨᱚᱠ, ᱛᱤᱱᱟᱹᱜ ᱢᱚᱡᱽ ᱞᱩᱸᱜᱤ ᱯᱟᱹᱧᱪᱤ ᱵᱟᱸᱫᱮ ᱠᱟᱛᱮ ᱛᱤᱱᱟᱹᱜ ᱪᱚᱨᱚᱠᱮᱢ ᱧᱮᱞᱚᱜ ᱠᱟᱱᱟ᱾ ᱟᱪᱪᱷᱟ, ᱤᱧ ᱢᱟᱢ ᱠᱩᱞᱤ ᱠᱤᱫᱤᱧᱟ, ᱟᱨ ᱟᱢᱟᱜ ᱧᱩᱛᱩᱢ ᱫᱚ ᱪᱮᱫ ᱠᱟᱱᱟ? ᱦᱳᱭ, ᱤᱧᱟᱹᱜ ᱧᱩᱛᱩᱢ ᱫᱚ ᱢᱟᱨᱥᱟᱞ ᱠᱚ ᱢᱤᱛᱟᱹᱧᱟ᱾ ᱟᱞᱮ ᱚᱲᱟᱜ ᱫᱚ ᱦᱟᱱᱟ ᱪᱮᱛᱟᱱ ᱴᱚᱞᱟ ᱞᱟᱹᱴᱩ ᱚᱲᱟᱜ᱾ ᱟᱢ ᱫᱚ ᱛᱚᱵᱮ ᱢᱟᱨᱟᱝ ᱚᱲᱟᱜ ᱨᱮᱱ ᱠᱟᱱᱟᱢ? ᱦᱳᱭ, ᱤᱧ ᱫᱚ ᱚᱱᱟ ᱢᱟᱨᱟᱝ ᱚᱲᱟᱜ ᱨᱮᱱ ᱠᱟᱹᱱᱟᱹᱧ᱾ ᱧᱮᱞ ᱠᱤᱫᱟᱹᱧ᱾ ᱥᱟᱹᱨᱤᱜᱮ᱾ ᱱᱚᱣᱟ ᱰᱤᱦᱟᱹᱛ ᱨᱮ ᱦᱮᱡ ᱠᱟᱛᱮ ᱞᱟᱹᱴᱩ ᱚᱲᱟᱜ ᱵᱮᱞ ᱰᱤᱜᱽᱨᱤ ᱥᱮ ᱵᱟᱝ? ᱚᱠᱚᱭ ᱦᱚᱸ ᱵᱟᱹᱧ ᱧᱮᱞ ᱠᱟᱫ ᱠᱚᱣᱟ᱾ ᱛᱮᱦᱮᱧ ᱯᱷᱟᱥᱴ ᱵᱟᱨ ᱟᱢᱤᱧ ᱠᱩᱞᱤ ᱠᱮᱫ ᱢᱮᱭᱟ᱾ ᱟᱪᱪᱷᱟ ᱡᱮᱞᱮᱧ, ᱢᱤᱫ ᱠᱟᱛᱷᱟᱧ ᱢᱮᱛᱟᱢᱟ, ᱟᱢ ᱟᱸᱡᱚᱢᱟᱢ? ᱞᱟᱹᱭ ᱢᱮ᱾ ᱧᱮᱞ ᱢᱮ, ᱡᱟᱦᱟᱱ ᱠᱟᱛᱷᱟ ᱫᱚ ᱪᱮᱫ ᱦᱚᱸ ᱵᱟᱝ᱾ ᱡᱮ ᱩᱱᱠᱤᱱ ᱠᱤᱱ ᱮᱜᱮᱨ ᱵᱟᱲᱟ ᱠᱮᱫ ᱢᱮᱭᱟ, ᱚᱱᱟ ᱠᱚ ᱮᱢ ᱟᱹᱯᱤᱞ ᱠᱮᱫ ᱢᱮᱭᱟ᱾ ᱟᱫᱚ ᱡᱟᱦᱟᱱᱟᱜ ᱫᱚ ᱪᱮᱫ ᱦᱚᱸ ᱵᱟᱝ᱾ ᱢᱮᱱᱮᱫ ᱜᱮᱭᱟ, ᱱᱚᱝᱠᱟᱱ ᱠᱩᱲᱤ ᱢᱟ ᱛᱤᱥ ᱦᱚᱸ ᱵᱟᱹᱧ ᱧᱮᱞ ᱠᱟᱫ ᱠᱚ ᱛᱟᱦᱮᱸᱱᱟ᱾ ᱞᱩᱸᱜᱤ ᱯᱟᱹᱧᱪᱤ ᱵᱟᱸᱫᱮ ᱠᱟᱛᱮ ᱛᱤᱥ ᱦᱚᱸ ᱵᱟᱹᱧ ᱧᱮᱞ ᱠᱟᱫ ᱠᱚ ᱛᱟᱦᱮᱸᱱᱟ᱾ ᱚᱱᱟ ᱠᱷᱟᱹᱛᱤᱨ ᱛᱤᱧ ᱢᱮᱱ ᱮᱫᱟ, ᱡᱟᱦᱟᱱᱟᱜ ᱪᱮᱫ ᱵᱟᱛᱟᱨᱮᱢ ᱨᱟᱹᱜᱤᱜᱼᱟ? ᱪᱮᱫ ᱠᱟᱛᱷᱟ ᱠᱟᱱᱟ ᱚᱱᱠᱟᱱᱟᱜ? ᱪᱮᱫ ᱞᱟᱹᱭ ᱞᱮᱠᱷᱟᱱ ᱨᱟᱹᱜᱤᱜᱼᱟ? ᱞᱟᱹᱭ ᱟᱠᱚ ᱨᱮᱜᱮ ᱵᱩᱡᱷᱟᱹᱣᱟ ᱪᱮᱫ ᱠᱟᱛᱷᱟ ᱠᱟᱱᱟ᱾ ᱥᱟᱹᱨᱤ, ᱪᱮᱫ ᱤᱧ ᱞᱟᱹᱭ ᱠᱮᱭᱟ? ᱱᱚᱝᱠᱟᱱ ᱠᱩᱲᱤ ᱢᱟ ᱵᱟᱪᱚᱧ ᱧᱮᱞ ᱠᱟᱫ ᱠᱚ ᱛᱟᱦᱮᱸᱫ᱾ ᱞᱩᱸᱜᱤ ᱯᱟᱹᱧᱪᱤ ᱵᱟᱸᱫᱮ ᱵᱟᱞᱟ ᱢᱟ, ᱤᱧ ᱢᱟ ᱥᱚᱦᱚᱨ ᱵᱟᱡᱟᱨ ᱛᱟᱦᱮᱸ ᱠᱟᱛᱮ ᱛᱤᱥ ᱦᱚᱸ ᱱᱚᱝᱠᱟᱱ ᱞᱩᱸᱜᱤ ᱯᱟᱹᱧᱪᱤ ᱵᱟᱞᱟ ᱦᱚᱲ ᱵᱟᱹᱧ ᱧᱮᱞ ᱠᱟᱫ ᱠᱚᱣᱟ᱾ ᱟᱪᱪᱷᱟ, ᱛᱮᱦᱮᱧ ᱫᱚᱧ ᱢᱮᱛᱟᱣᱟᱢ ᱜᱮ᱾ ᱟᱪᱪᱷᱟ ᱡᱩᱞᱤ, ᱡᱟᱦᱟᱱ ᱠᱟᱛᱷᱟ ᱫᱚ ᱪᱮᱫ ᱵᱟᱝ, ᱤᱧ ᱟᱢ ᱥᱟᱶᱛᱮ ᱫᱩᱞᱟᱹᱲᱤᱧ ᱢᱮᱱᱮᱫ ᱛᱟᱦᱮᱸᱱᱟ᱾ ᱪᱮᱫ ᱮᱢ ᱢᱮᱱ ᱠᱮᱭᱟ? ᱦᱳᱭ ᱡᱩᱞᱤ, ᱟᱢ ᱥᱟᱶᱛᱮ ᱫᱩᱞᱟᱹᱲᱤᱧ ᱢᱮᱱᱮᱫ ᱛᱟᱦᱮᱸᱱᱟ᱾ ᱵᱟᱝᱟ, ᱵᱟᱝᱟ᱾ ᱤᱧ ᱴᱷᱮᱱ ᱱᱚᱝᱠᱟ ᱠᱟᱛᱷᱟ ᱫᱚ ᱨᱚᱲ ᱜᱮ ᱟᱞᱚᱢ ᱨᱚᱲᱟ, ᱵᱩᱡᱷᱟᱹᱣ ᱠᱮᱜᱼᱟᱢ? ᱧᱮᱞ ᱢᱮ ᱡᱩᱞᱤ, ᱛᱤᱱᱟᱹᱜ ᱱᱟᱯᱟᱭ ᱠᱟᱛᱮᱧ ᱢᱮᱛᱟᱢ ᱛᱟᱦᱮᱸᱱᱟ, ᱛᱤᱱᱟᱹᱜ ᱢᱚᱡᱽ ᱛᱤᱧ ᱢᱮᱛᱟᱢ ᱛᱟᱦᱮᱸᱱᱟ, ᱟᱹᱰᱤ ᱨᱟᱹᱜᱤ ᱠᱟᱛᱮ ᱢᱮᱛᱟᱹᱧ ᱠᱟᱱ ᱛᱟᱦᱮᱸᱱᱟ᱾ ᱢᱮᱛᱟᱜ ᱢᱮᱭᱟ ᱥᱮ, ᱤᱧ ᱴᱷᱮᱱ ᱫᱚ ᱫᱩᱞᱟᱹᱲ ᱠᱟᱛᱷᱟ ᱠᱚᱫᱚ ᱢᱮᱱ ᱜᱮ ᱟᱞᱚᱢ ᱢᱮᱱ ᱵᱟᱲᱟᱭᱟ᱾ ᱧᱮᱞ ᱢᱮ ᱡᱩᱞᱤ, ᱚᱱᱠᱟᱱ ᱠᱟᱛᱷᱟ ᱫᱚ ᱵᱟᱝ ᱠᱟᱱᱟ᱾ ᱧᱮᱞ ᱢᱮ, ᱱᱚᱣᱟ ᱠᱟᱛᱷᱟ ᱠᱩᱞᱤ ᱠᱟᱛᱮ ᱫᱚ ᱵᱟᱹᱲᱤᱡ ᱠᱟᱛᱷᱟ ᱫᱚ ᱵᱟᱝ ᱠᱟᱱᱟ᱾ ᱚᱱᱟ ᱠᱷᱟᱹᱛᱤᱨ ᱤᱧ ᱢᱮᱛᱟᱢ ᱠᱟᱱᱟ, ᱤᱧ ᱥᱟᱶᱛᱮᱢ ᱫᱩᱞᱟᱹᱲ ᱞᱮᱠᱷᱟᱡ ᱛᱤᱱᱟᱹᱜ ᱱᱟᱯᱟᱭ, ᱛᱤᱱᱟᱹᱜ ᱢᱚᱡᱮᱢ ᱛᱟᱦᱮᱸ ᱠᱮᱭᱟ᱾ ᱟᱢ ᱤᱧ ᱥᱟᱶᱛᱮ ᱫᱩᱞᱟᱹᱲ ᱠᱟᱛᱮ ᱢᱤᱫ ᱫᱤᱱ ᱞᱟᱹᱜᱤᱫ ᱫᱚ ᱵᱟᱝ, ᱮᱭᱟᱭ ᱡᱚᱱᱚᱢ ᱞᱟᱹᱜᱤᱫ ᱤᱧ ᱠᱷᱟᱸᱰᱟᱣ ᱡᱚᱝᱟ᱾ ᱟᱢ ᱫᱚ ᱵᱮᱥ ᱵᱮᱥ ᱛᱤᱧ ᱢᱮᱛᱟᱢ ᱠᱟᱱᱟ᱾ ᱵᱟᱡᱟᱨ ᱫᱤᱥᱚᱢ ᱨᱮ ᱚᱞ ᱯᱟᱲᱦᱟᱣ ᱠᱟᱱᱟ ᱢᱮᱱᱛᱮ, ᱟᱫᱚ ᱫᱤᱥᱚᱢ ᱨᱮ ᱠᱩᱲᱤ ᱧᱮᱞ ᱠᱟᱛᱮ ᱪᱮᱫ ᱮᱢ ᱵᱩᱞᱟᱹᱣ, ᱤᱧᱮᱢ ᱵᱩᱞᱟᱹᱣ ᱜᱚᱫᱤᱧᱟ ᱢᱮᱱᱫᱟ? ᱛᱤᱥ ᱦᱚᱸ ᱵᱟᱝᱟ᱾ ᱤᱧ ᱴᱷᱮᱱ ᱚᱱᱟ ᱠᱟᱛᱷᱟ ᱛᱤᱥ ᱦᱚᱸ ᱵᱟᱢ ᱢᱮᱱᱟ, ᱵᱩᱡᱷᱟᱹᱣ ᱠᱮᱜᱼᱟᱢ? ᱧᱮᱞ ᱢᱮ, ᱤᱱᱟᱹᱜ ᱵᱚᱪᱷᱚᱨ ᱦᱩᱭ ᱠᱟᱛᱮ, ᱤᱱᱟᱹᱜ ᱦᱟᱨᱟ ᱵᱩᱨᱩ ᱦᱩᱭ ᱠᱟᱛᱮ, ᱤᱧ ᱫᱚ ᱠᱩᱲᱤ ᱦᱚᱸ ᱯᱟᱥᱮ ᱵᱟᱹᱧ ᱠᱩᱞᱤ ᱞᱟᱜᱟᱣ ᱠᱟᱜ ᱠᱚᱣᱟ᱾ ᱢᱮᱱᱠᱷᱟᱱ ᱛᱮᱦᱮᱧ ᱟᱢᱤᱧ ᱢᱮᱛᱟᱢ ᱠᱟᱱᱟ, ᱧᱮᱞ ᱢᱮ, ᱯᱞᱤᱡᱽ, ᱟᱸᱡᱚᱢ ᱢᱮᱥᱮ ᱤᱧᱟᱹᱜ ᱠᱟᱛᱷᱟ᱾ ᱢᱮᱛᱟᱜ ᱢᱮ ᱥᱮ, ᱛᱤᱱᱟᱹᱜ ᱵᱟᱨ ᱢᱮᱛᱟᱢᱟ? ᱵᱟᱰᱟᱭ ᱜᱮ, ᱚᱞᱚᱜ ᱦᱚᱲᱟᱜ ᱫᱩᱞᱟᱹᱲ ᱫᱚ ᱞᱟᱦᱟ ᱞᱟᱦᱟ ᱫᱚ ᱟᱹᱰᱤ ᱢᱚᱡᱽ ᱮ ᱨᱚᱲ ᱟᱢᱟ, ᱵᱟᱨ ᱯᱮ ᱫᱤᱱ ᱫᱩᱞᱟᱹᱲ ᱠᱟᱛᱮ ᱛᱟᱞᱟ ᱟᱫᱷᱟ ᱦᱚᱨ ᱨᱮ ᱤᱫᱤ ᱠᱟᱛᱮ ᱵᱟᱹᱜᱤ ᱟᱢᱟ᱾ ᱤᱧ ᱫᱚ ᱟᱭᱢᱟ ᱠᱚᱲᱟᱧ ᱧᱮᱞ ᱠᱟᱜ ᱠᱚᱣᱟ ᱚᱱᱠᱟ, ᱛᱤᱱᱟᱹᱜ ᱠᱚ ᱵᱟᱹᱜᱤ ᱟᱠᱚ ᱠᱟᱱᱟ᱾ ᱟᱨ ᱟᱢ ᱫᱚ ᱪᱮᱫ ᱠᱟᱱᱟ? ᱟᱢ ᱫᱚ ᱪᱮᱫ ᱵᱟᱢ ᱵᱟᱹᱜᱤ ᱢᱮ? ᱵᱚᱱ ᱠᱟᱛᱷᱟ ᱫᱚ ᱟᱞᱚᱢ ᱢᱮᱛᱟ᱾ ᱥᱟᱹᱨᱤ ᱠᱟᱛᱷᱟᱧ ᱢᱮᱛᱟ ᱵᱤᱱᱟ᱾ ᱧᱮᱞ ᱢᱮ ᱫᱤᱱᱩ, ᱤᱧ ᱫᱚ ᱢᱤᱫ ᱫᱤᱱ ᱞᱟᱹᱜᱤᱫ ᱫᱚ ᱵᱟᱝ, ᱯᱮᱭᱟ ᱡᱚᱱᱚᱢ ᱤᱧ ᱢᱮᱱᱟᱜ ᱠᱟᱫᱟ᱾ ᱤᱧ ᱥᱟᱶᱛᱮᱢ ᱫᱩᱞᱟᱹᱲ ᱞᱮᱠᱷᱟᱱ ᱟᱢ ᱪᱮᱫ ᱮᱢ ᱠᱷᱚᱡᱚᱜᱼᱟ, ᱚᱱᱟᱜᱤᱧ ᱮᱢ ᱫᱟᱲᱮᱭᱟᱢᱟ᱾ ᱚᱱᱟ ᱠᱷᱟᱹᱛᱤᱨ ᱤᱧ ᱢᱮᱱ ᱠᱮᱭᱟ, ᱥᱟᱹᱨᱤᱜᱮ ᱱᱤᱛ ᱦᱟᱹᱵᱤᱡ ᱜᱚᱴᱟ ᱫᱩᱱᱤᱭᱟᱹᱧ ᱜᱷᱩᱢᱟᱹᱣ ᱵᱟᱲᱟᱭᱟ, ᱢᱮᱱᱠᱷᱟᱱ ᱚᱠᱚᱭ ᱠᱩᱲᱤ ᱦᱚᱸ ᱵᱟᱹᱧ ᱠᱩᱞᱤ ᱞᱮᱜᱟ ᱞᱮᱫ ᱠᱚᱣᱟ᱾ ᱢᱮᱱᱠᱷᱟᱱ ᱛᱮᱦᱮᱧ ᱱᱚᱣᱟ ᱠᱟᱛᱷᱟᱧ ᱢᱮᱛᱟᱢ ᱠᱟᱱᱟ᱾ ᱧᱮᱞ ᱢᱮ ᱫᱤᱱᱩ, ᱟᱸᱡᱚᱢ ᱢᱮᱥᱮ᱾ ᱪᱮᱫ ᱤᱧ ᱢᱮᱱᱟ? ᱟᱨᱮ, ᱩᱱᱠᱤᱱ ᱜᱩᱯᱤ ᱠᱚᱲᱟ ᱠᱚ ᱢᱟ, ᱤᱧ ᱢᱟ ᱴᱷᱤᱠ ᱜᱤᱧ ᱵᱩᱡᱷᱟᱹᱣ ᱠᱟᱱᱟ᱾ ᱵᱟᱝ, ᱵᱟᱝ᱾ ᱧᱮᱞ ᱢᱮ, ᱟᱹᱰᱤ ᱜᱟᱱ ᱵᱤᱞᱚᱢ ᱮᱱᱟ᱾ ᱱᱤᱭᱟᱹ ᱨᱮᱱᱟᱜ ᱛᱮᱞᱟ ᱫᱚ ᱛᱤᱦᱤᱧ ᱫᱚ ᱵᱟᱹᱧ ᱮᱢ ᱫᱟᱲᱮᱭᱟᱢᱟ᱾ ᱜᱟᱯᱟ ᱦᱤᱡᱩᱜ ᱢᱮ, ᱜᱟᱯᱟᱧ ᱞᱟᱹᱭ ᱟᱢᱟ᱾ ᱛᱤᱦᱤᱧ ᱫᱚ ᱵᱟᱝ ᱱᱚᱣᱟ ᱫᱚ᱾ ᱵᱟᱝ, ᱜᱟᱯᱟ ᱱᱚᱰᱮ ᱜᱮ ᱦᱤᱡᱩᱜ ᱢᱮ, ᱞᱟᱹᱭ ᱟᱢᱟ᱾ ᱴᱷᱤᱠ ᱜᱮᱭᱟ, ᱵᱟᱭ ᱵᱟᱭ᱾ ᱴᱷᱤᱠ ᱜᱮᱭᱟ᱾ ᱠᱩᱞᱤ ᱵᱚᱞᱟ ᱵᱟᱭ ᱛᱩᱫᱩᱜ ᱠᱟᱱᱟ᱾ ᱟᱹᱰᱤ ᱪᱚᱨᱚᱠ, ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱧᱮᱞᱚᱜ ᱠᱟᱱᱟᱭ ᱛᱤᱱᱟᱹᱜ ᱪᱚᱨᱚᱠ, ᱢᱮᱱᱠᱷᱟᱱ ᱡᱟᱦᱟᱸ ᱞᱮᱠᱟ ᱛᱮᱜᱮ ᱡᱩᱫᱤ ᱯᱟᱴᱟᱯᱟᱴᱤ ᱜᱮ ᱛᱟᱦᱮᱱᱟ, ᱩᱱᱤ ᱠᱩᱲᱤ ᱯᱟᱴᱟ ᱠᱟᱛᱮ ᱤᱧᱟᱹᱜ ᱡᱤᱱᱫᱮᱜᱤᱧ ᱵᱟᱥᱟᱭᱟ ᱟᱨ ᱤᱧᱟᱹᱜ ᱜᱷᱟᱨᱚᱸᱡᱽ ᱨᱤᱧ ᱟᱹᱭᱩᱨᱮᱭᱟ᱾ ᱢᱮᱱᱠᱷᱟᱱ ᱪᱮᱫ ᱮ ᱢᱤᱛᱟᱹᱧᱟ, ᱚᱱᱟ ᱠᱟᱛᱷᱟ ᱜᱤᱧ ᱟᱸᱡᱚᱢ ᱛᱟᱭᱟ᱾ ᱴᱷᱤᱠ ᱜᱮᱭᱟ, ᱤᱧ ᱦᱚᱸ ᱚᱲᱟᱜ ᱛᱮᱧ ᱪᱟᱞᱟᱣ ᱞᱮᱱᱜᱮ᱾